ᱤᱧ ᱥᱮᱫ ᱠᱷᱚᱱ ᱡᱚᱦᱟᱨ ᱟᱨ ᱱᱚᱣᱟ SS ᱮᱨᱤᱠᱟ ᱵᱞᱚᱜ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱮᱱᱛᱮ ᱟᱯᱮ ᱥᱟᱢᱱᱮ ᱨᱮ ᱟᱨᱦᱚᱸ ᱦᱚᱯᱚᱱ ᱦᱚᱯᱚᱱ ᱵᱷᱤᱰᱤᱭᱳᱧ ᱛᱩᱢᱟᱹᱞ ᱟᱹᱜᱩ ᱟᱠᱟᱫ ᱛᱟᱵᱚᱱᱟ, ᱟᱨ ᱚᱱᱟ ᱫᱚ ᱟᱵᱚᱣᱟᱜ ᱵᱟᱯᱞᱟ ᱪᱤᱠᱟᱛᱮ ᱮᱦᱚᱵ ᱮᱱᱟ ᱟᱨ ᱪᱮᱫ ᱞᱮᱠᱟᱛᱮ ᱮᱦᱚᱵ ᱞᱮᱱᱟ, ᱟᱫᱚ ᱚᱱᱟ ᱵᱟᱵᱚᱫ ᱛᱮ ᱛᱷᱚᱲᱟ ᱜᱟᱱᱤᱧ ᱞᱟᱹᱭ ᱟᱸᱡᱚᱢ ᱟᱵᱚᱱᱟ᱾ ᱟᱫᱚ ᱠᱚ ᱞᱟᱹᱭᱟ, ᱠᱟᱛᱷᱟ ᱟᱹᱰᱤ ᱫᱤᱱ ᱫᱚ ᱟᱹᱰᱤ ᱜᱟᱡᱟᱲ ᱛᱟᱦᱮᱸ ᱠᱟᱱᱟ, ᱜᱚᱴᱟ ᱜᱮ ᱜᱟᱡᱟᱲ᱾ ᱟᱫᱚ ᱚᱱᱠᱟ ᱜᱮ ᱟᱵᱚ ᱥᱟᱱᱛᱟᱲ ᱦᱚᱯᱚᱱ ᱫᱚ ᱵᱤᱨ ᱛᱮ ᱥᱮᱸᱫᱽᱨᱟ ᱠᱟᱨᱠᱟ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱠᱟ ᱠᱚ ᱞᱟᱹᱭᱟ, ᱢᱟᱱᱮ, ᱟᱹᱰᱤ ᱞᱟᱹᱴᱩ ᱜᱟᱡᱟᱲ ᱵᱤᱨ, ᱚᱠᱟ ᱫᱚ ᱩᱨᱱᱤ ᱵᱤᱨ ᱛᱟᱦᱮᱸ ᱠᱟᱱᱟ᱾ ᱚᱱᱟ ᱩᱨᱱᱤ ᱵᱤᱨ ᱨᱮᱫᱚ ᱟᱹᱰᱤ ᱜᱟᱡᱟᱲ ᱡᱟᱱ ᱡᱟᱱᱣᱟᱨ ᱠᱚ ᱛᱟᱦᱮᱸ ᱠᱟᱱ ᱛᱟᱦᱮᱱᱟ᱾ ᱥᱤᱢ, ᱥᱩᱠᱨᱤ, ᱢᱟᱨᱟᱜ ᱯᱤᱧᱪᱟᱹᱨ ᱟᱨ ᱮᱢᱟᱱ ᱠᱩᱞᱟᱹᱭ ᱠᱚ ᱥᱮ ᱡᱚᱛᱚ ᱞᱮᱠᱟᱱ ᱡᱟᱱᱣᱟᱨ ᱚᱸᱰᱮ ᱫᱚᱠᱚ ᱛᱟᱦᱮᱱ ᱠᱟᱱ ᱛᱟᱦᱮᱸ ᱠᱟᱱᱟ᱾ ᱟᱫᱚ ᱚᱱᱮ ᱠᱚ ᱪᱟᱞᱟᱜ ᱠᱟᱱ ᱛᱟᱦᱮᱱᱟ ᱥᱮᱸᱫᱽᱨᱟ᱾ ᱥᱮᱸᱫᱽᱨᱟ ᱥᱮᱸᱫᱽᱨᱟ ᱛᱮ ᱩᱱᱠᱩ ᱫᱚ ᱥᱮᱛᱟᱜ ᱨᱮᱠᱚ ᱪᱟᱞᱟᱜᱼᱟ, ᱟᱹᱭᱩᱵ ᱠᱚ ᱦᱤᱡᱩᱜᱚᱜᱼᱟ᱾ ᱟᱫᱚ ᱟᱭᱳ ᱦᱚᱲ ᱠᱚ, ᱠᱩᱲᱤ ᱠᱚᱫᱚ ᱚᱲᱟᱜ ᱨᱮᱠᱚ ᱵᱟᱹᱜᱤ ᱠᱚ ᱠᱟᱱ ᱛᱟᱦᱮᱱᱟ᱾ ᱚᱲᱟᱜ ᱨᱮᱠᱚ ᱵᱟᱹᱜᱤ ᱠᱚ ᱠᱟᱱ ᱛᱟᱦᱮᱱ ᱛᱮ ᱩᱱᱠᱩ ᱫᱚ ᱚᱲᱟᱜ ᱨᱮᱱᱟᱜ ᱠᱚ ᱠᱟᱹᱢᱤᱭᱟ᱾ ᱟᱫᱚ ᱚᱱᱠᱟ ᱜᱮ ᱢᱤᱫ ᱫᱤᱱ ᱫᱚ ᱢᱤᱫᱴᱮᱡ ᱠᱩᱲᱤ ᱚᱱᱟ ᱫᱟᱜ ᱞᱩ ᱜᱷᱟᱴ ᱨᱮ ᱥᱮ ᱚᱱᱟ ᱰᱟᱹᱰᱤ ᱜᱷᱟᱴ ᱛᱮ ᱪᱟᱞᱟᱣ ᱮᱱᱟ ᱫᱟᱜ ᱞᱩ᱾ ᱫᱟᱜ ᱞᱩ ᱪᱟᱞᱟᱣ ᱮᱱ ᱠᱷᱟᱱ ᱩᱱᱤ ᱠᱩᱲᱤ ᱫᱚ ᱢᱤᱫᱴᱮᱱ ᱵᱚᱸᱜᱟ ᱠᱚᱲᱟ ᱚᱱᱛᱮ ᱨᱮᱜᱮ ᱛᱟᱦᱮᱱ ᱠᱟᱱ ᱛᱟᱦᱮᱱᱟ᱾ ᱟᱫᱚ ᱢᱤᱫ ᱫᱤᱱ ᱫᱚ ᱪᱤᱠᱟ ᱮᱠᱞᱟ ᱜᱮ ᱩᱱᱤ ᱠᱩᱲᱤ ᱚᱱᱟ ᱫᱟᱜ ᱞᱩ ᱜᱷᱟᱴ ᱛᱮ ᱪᱟᱞᱟᱣ ᱮᱱᱟ᱾ ᱚᱸᱰᱮ ᱪᱟᱞᱟᱣ ᱮᱱ ᱠᱷᱟᱱ ᱩᱱᱤ ᱵᱚᱸᱜᱟ ᱠᱚᱲᱟ ᱢᱟ ᱚᱱᱟ ᱰᱟᱹᱰᱤ ᱨᱮᱜᱮ ᱛᱟᱭᱟᱱ ᱢᱟᱸᱜᱟᱲ ᱨᱩᱯ ᱛᱮ ᱩᱠᱩ ᱟᱠᱟᱱᱟ ᱥᱮ ᱩᱠᱩ ᱟᱠᱟᱱ ᱛᱟᱦᱮᱸ ᱠᱟᱱᱟ᱾ ᱟᱫᱚ ᱡᱮᱭᱥᱮ ᱜᱮ ᱩᱱᱤ ᱠᱩᱲᱤ ᱫᱟᱜ ᱞᱩᱭ ᱵᱚᱞᱚᱭᱮᱱᱟ ᱚᱱᱟ ᱰᱟᱹᱰᱤ ᱛᱮ, ᱛᱤᱱᱨᱮ ᱫᱟᱜ ᱮ ᱞᱩᱭᱮᱫ ᱠᱟᱱ ᱛᱟᱦᱮᱸ ᱠᱟᱱᱟ, ᱩᱱ ᱡᱚᱠᱷᱟᱡ ᱜᱮ ᱩᱱᱤ ᱵᱚᱸᱜᱟ ᱠᱚᱲᱟ ᱢᱟ ᱩᱱᱤ ᱠᱩᱲᱤ ᱢᱟᱢ ᱥᱟᱵ ᱦᱚᱪᱚᱭᱮ᱾ ᱥᱟᱵ ᱦᱚᱪᱚᱭᱮᱱ ᱠᱷᱟᱱ ᱩᱱᱤ ᱠᱩᱲᱤ ᱫᱚ ᱟᱹᱰᱤ ᱠᱟᱡᱟᱠ ᱮ ᱵᱚᱛᱚᱨ ᱮᱱᱟ᱾ ᱟᱨ ᱵᱚᱛᱚᱨ ᱮᱱ ᱠᱷᱟᱱ ᱪᱮᱫ ᱮ ᱩᱯᱟᱹᱭᱟ? ᱟᱡ ᱴᱷᱮᱱ ᱢᱟ ᱪᱮᱫ ᱦᱚᱸ ᱵᱟᱹᱱᱩᱜ, ᱪᱤᱠᱟᱭ ᱵᱟᱧᱪᱟᱜᱼᱟ? ᱟᱫᱚ ᱩᱱᱤ ᱥᱟᱵ ᱦᱚᱪᱚᱭᱮᱱ ᱠᱷᱟᱱ ᱫᱚ ᱩᱱᱤ ᱵᱚᱸᱜᱟ ᱠᱚᱲᱟ ᱫᱚ ᱦᱚᱲ ᱨᱩᱯᱮ ᱦᱟᱛᱟᱣ ᱮᱱᱟ᱾ ᱟᱨ ᱦᱚᱲ ᱨᱩᱯ ᱦᱟᱛᱟᱣ ᱠᱟᱛᱮ ᱮ ᱞᱟᱹᱭ ᱟᱫᱮᱭᱟ, ᱢᱟᱱᱮ, "ᱤᱧ ᱫᱚᱧ ᱵᱚᱸᱜᱟ ᱠᱚᱲᱟ ᱠᱟᱱᱟ, ᱟᱨ ᱤᱧ ᱫᱚ ᱟᱢ ᱥᱚᱸᱜᱮ ᱵᱟᱯᱞᱟᱜ ᱤᱧ ᱢᱮᱱᱫᱟ, ᱟᱢ ᱪᱮᱫ ᱮᱢ ᱢᱮᱱᱫᱟ?" ᱩᱱᱤ ᱵᱚᱸᱜᱟ ᱠᱚᱲᱟᱭ ᱢᱮᱱᱫᱟ, "ᱮᱱᱛᱮ ᱟᱢ ᱫᱚ ᱟᱹᱰᱤ ᱢᱚᱡᱽ ᱤᱧ ᱧᱮᱞᱮᱫ ᱢᱮᱭᱟ, ᱟᱹᱰᱤ ᱢᱚᱡᱽ ᱟᱢᱟᱜ ᱨᱚᱲ ᱞᱟᱸᱫᱟ, ᱟᱢᱟᱜ ᱨᱩᱯ ᱢᱩᱴᱷᱟᱹᱱ ᱟᱨ ᱡᱚᱛᱚᱣᱟᱜ ᱜᱮ ᱟᱹᱰᱤ ᱢᱚᱡᱽ, ᱟᱹᱰᱤᱧ ᱠᱩᱥᱤᱭᱟᱢ ᱠᱟᱱᱟ᱾ ᱟᱫᱚ ᱟᱢ ᱪᱮᱫ ᱮᱢ ᱢᱮᱱᱫᱟ? ᱟᱨ ᱟᱢ ᱤᱧ ᱥᱚᱸᱜᱮ ᱵᱟᱢ ᱵᱟᱯᱞᱟ ᱞᱮᱱᱠᱷᱟᱱ ᱟᱢ ᱫᱚᱧ ᱡᱚᱢ ᱢᱮᱭᱟ, ᱡᱚᱢ ᱢᱤᱭᱟᱹᱧ᱾ ᱟᱨ ᱟᱢ ᱫᱚ ᱟᱯᱮ ᱚᱲᱟᱜ ᱨᱮᱱ ᱥᱮ ᱟᱢ ᱫᱚ ᱵᱟᱹᱧ ᱛᱟᱦᱮᱸ ᱦᱚᱪᱚ ᱟᱢᱟ, ᱟᱢ ᱫᱚᱧ ᱜᱚᱡ ᱢᱮᱭᱟ᱾ ᱱᱚᱣᱟᱭ ᱟᱸᱡᱚᱢ ᱠᱮᱫ ᱠᱷᱟᱱ ᱠᱩᱲᱤ ᱫᱚ ᱟᱹᱰᱤ ᱵᱚᱛᱚᱨ ᱮᱱᱟ᱾ ᱟᱨ ᱢᱚᱱᱮᱨᱮ ᱦᱩᱫᱤᱥ ᱠᱮᱫᱟ, ᱪᱮᱫ ᱤᱧ ᱪᱤᱠᱟᱹᱭᱟ, ᱪᱮᱫ ᱤᱧ ᱩᱯᱟᱹᱭᱟ? ᱦᱚᱦᱚᱭ ᱛᱮᱢᱟ ᱚᱠᱚᱭ ᱦᱚᱸ ᱵᱟᱠᱚ ᱟᱸᱡᱚᱢ᱾ ᱚᱲᱟᱜ ᱟᱨ ᱱᱚᱸᱰᱮ ᱢᱟ ᱡᱤᱞᱤᱧ ᱧᱚᱜ ᱜᱮᱭᱟ, ᱟᱨ ᱡᱚᱛᱚ ᱦᱚᱲ ᱢᱟ ᱥᱮᱸᱫᱽᱨᱟ ᱠᱚ ᱪᱟᱞᱟᱣ ᱵᱟᱲᱟ ᱟᱠᱟᱱ᱾ ᱟᱫᱚ ᱚᱠᱚᱭᱤᱧ, ᱪᱮᱫ ᱤᱧ ᱪᱤᱠᱟᱹ ᱟᱠᱚᱣᱟ, ᱚᱠᱚᱭᱤᱧ ᱦᱚᱦᱚ ᱟᱠᱚᱣᱟ? ᱱᱚᱣᱟ ᱦᱩᱫᱤᱥ ᱠᱟᱛᱮ ᱩᱱᱤ ᱫᱚ ᱱᱩᱭ ᱵᱚᱸᱜᱟ ᱠᱚᱲᱟ ᱫᱚᱧ ᱮᱲᱮ ᱠᱟᱭ ᱨᱮᱜᱮ᱾ ᱟᱫᱚ ᱩᱱᱤ ᱵᱚᱸᱜᱟ ᱠᱚᱲᱟᱭ ᱢᱮᱱᱮᱫ ᱠᱟᱱ ᱛᱟᱦᱮᱱ, "ᱟᱢ ᱥᱚᱸᱜᱮ ᱫᱚᱧ ᱵᱟᱯᱞᱟᱜᱼᱟ᱾" ᱟᱫᱚ ᱚᱱᱟᱨᱮ ᱦᱮᱸ ᱨᱮ ᱦᱮᱸ ᱩᱱᱤ ᱠᱩᱲᱤ ᱦᱚᱸᱭ ᱢᱤᱞᱟᱹᱣ ᱠᱮᱫᱟ, ᱢᱟᱱᱮ ᱩᱱᱤ ᱠᱩᱲᱤ ᱦᱚᱸᱭ ᱦᱮᱸ ᱠᱮᱫᱟ᱾ ᱩᱱᱤ ᱢᱮᱱᱫᱟ, "ᱴᱷᱤᱠ ᱜᱮᱭᱟ, ᱵᱟᱯᱞᱟᱜ ᱜᱮᱭᱟᱞᱟᱝ, ᱢᱮᱱᱠᱷᱟᱱ ᱟᱢ ᱟᱨ ᱤᱧ ᱠᱚᱫᱚ ᱪᱮᱫ ᱞᱮᱠᱟ ᱞᱟᱝ ᱵᱟᱯᱞᱟᱜᱼᱟ? ᱠᱚᱢ ᱥᱮ ᱠᱚᱢ ᱟᱛᱳ ᱨᱮᱱ ᱦᱚᱸᱞᱟᱝ ᱵᱟᱰᱟᱭ ᱦᱚᱪᱚ ᱠᱚᱣᱟ, ᱚᱲᱟᱜ ᱨᱮᱱ ᱞᱟᱝ ᱵᱟᱰᱟᱭ ᱦᱚᱪᱚ ᱠᱚᱣᱟ, ᱟᱛᱳ ᱨᱮᱱ ᱞᱟᱝ ᱵᱟᱰᱟᱭ ᱦᱚᱪᱚ ᱠᱚᱣᱟ, ᱟᱛᱳ ᱟᱰᱮ ᱯᱟᱥᱮ ᱨᱮᱞᱟᱝ ᱵᱟᱰᱟᱭ ᱦᱚᱪᱚ ᱠᱚᱣᱟ, ᱟᱨ ᱫᱷᱩᱢᱫᱷᱟᱢ ᱥᱟᱞᱟᱜ ᱟᱞᱟᱝᱟᱜ ᱵᱟᱯᱞᱟ ᱫᱚ ᱦᱩᱭᱩᱜᱼᱟ᱾ ᱮᱱᱛᱮ ᱤᱧᱦᱚᱸ ᱟᱹᱰᱤ ᱠᱟᱡᱟᱠ ᱤᱧ ᱠᱩᱥᱤᱭᱟᱢ ᱠᱟᱱᱟ, ᱫᱚᱢᱮᱧ ᱠᱩᱥᱤᱭᱟᱢ ᱠᱟᱱᱟ᱾ ᱮᱱᱛᱮ ᱟᱹᱰᱤ ᱢᱚᱡᱽ ᱟᱢ ᱦᱚᱸᱧ ᱧᱮᱞᱮᱫ ᱢᱮᱭᱟ, ᱟᱨ ᱚᱱᱟ ᱤᱭᱟᱹ ᱛᱮᱜᱮ ᱤᱧ ᱦᱚᱸᱧ ᱵᱟᱲᱟᱭ ᱠᱟᱱ ᱛᱟᱦᱮᱸ ᱠᱟᱱᱟ ᱟᱢ ᱫᱚ ᱱᱚᱰᱮ ᱢᱮᱱᱟᱢᱟ, ᱱᱚᱣᱟ ᱰᱟᱹᱰᱤ ᱨᱮ ᱢᱮᱱᱟᱢᱟ, ᱥᱮ ᱱᱤᱭᱟᱹ ᱟᱰᱮ ᱯᱟᱥᱮ ᱠᱚᱨᱮ ᱢᱮᱱᱟᱢᱟ᱾ ᱟᱫᱚ ᱚᱱᱟ ᱤᱭᱟᱹᱛᱮ ᱟᱹᱰᱤ ᱢᱚᱡᱽ ᱤᱧ ᱧᱮᱞᱮᱫ ᱢᱮᱭᱟ, ᱥᱮ ᱟᱹᱰᱤᱧ ᱠᱩᱥᱤᱭᱟᱢ ᱠᱟᱱᱟ, ᱟᱨ ᱚᱱᱟ ᱤᱭᱟᱹᱛᱮ ᱤᱧ ᱫᱚ ᱛᱮᱦᱮᱧ ᱮᱠᱞᱟ ᱜᱤᱧ ᱦᱮᱡ ᱟᱠᱟᱱᱟ᱾ ᱟᱢ ᱠᱷᱟᱹᱛᱤᱨ ᱛᱮᱧ ᱦᱮᱡ ᱟᱠᱟᱱᱟ᱾ ᱟᱢ ᱧᱟᱯᱟᱢ ᱜᱮ ᱵᱟᱹᱧ ᱧᱟᱯᱟᱢ ᱫᱟᱲᱮᱭᱟᱢ ᱠᱟᱱ ᱛᱟᱦᱮᱱᱟ, ᱢᱮᱱᱠᱷᱟᱱ ᱛᱮᱦᱮᱧ ᱫᱚ ᱱᱚᱜᱼᱚᱭ ᱞᱟᱝ ᱧᱟᱯᱟᱢ ᱮᱱᱟ᱾ ᱟᱨ ᱛᱮᱦᱮᱧ ᱫᱚ ᱟᱢ ᱪᱮᱫ ᱠᱚᱢ ᱠᱟᱛᱷᱟᱭᱮᱫᱟ, ᱟᱜᱟᱨ ᱟᱢ ᱵᱟᱯᱞᱟᱭᱤᱧ ᱠᱷᱟᱡ ᱚᱱᱟ ᱦᱚᱸ ᱥᱟᱹᱦᱤ ᱜᱮᱭᱟ, ᱟᱨ ᱤᱧ ᱦᱚᱸᱧ ᱦᱮᱸ ᱟᱜ ᱠᱟᱱᱟ ᱚᱱᱟ ᱠᱟᱛᱷᱟ᱾ ᱱᱚᱜᱼᱚ ᱱᱚᱝᱠᱟ ᱩᱱᱤ ᱠᱩᱲᱤ ᱟᱭᱟᱜ ᱫᱤᱢᱟᱜᱽ ᱮ ᱠᱷᱟᱴᱟᱣ ᱠᱮᱫ ᱛᱮ, ᱟᱫᱚ ᱩᱱᱨᱮ ᱩᱱᱤ ᱠᱩᱲᱤᱭ ᱢᱮᱱᱫᱟ, "ᱤᱧ ᱜᱮ ᱦᱟᱸᱜ ᱤᱧ ᱞᱟᱹᱭ ᱟᱢᱟ, ᱟᱨ ᱮᱱᱛᱮᱫ ᱟᱢ ᱢᱟᱢ ᱞᱟᱹᱭ ᱠᱟᱫᱤᱧ, ᱟᱜᱟᱨ ᱵᱟᱹᱧ ᱵᱟᱯᱞᱟ ᱞᱮᱱᱠᱷᱟᱱ ᱢᱟ ᱟᱢ ᱢᱟᱢ ᱡᱚᱢᱤᱧᱟ, ᱤᱧ ᱢᱟᱢ ᱜᱚᱡᱤᱧᱟ᱾ ᱟᱫᱚ ᱪᱮᱫ, ᱥᱟᱹᱨᱤᱜᱮ ᱦᱮᱥᱮᱡ ᱥᱮᱠᱨᱮᱡ ᱞᱟᱝ ᱵᱟᱯᱞᱟᱜᱼᱟ, ᱦᱮᱥᱮᱡ ᱥᱮᱠᱨᱮᱡ ᱞᱟᱝ ᱛᱟᱦᱮᱱᱟ, ᱡᱚᱱᱚᱢ ᱡᱚᱱᱚᱢ ᱞᱟᱝ ᱛᱟᱦᱮᱱᱟ, ᱟᱞᱟᱝ ᱜᱮ ᱡᱩᱨᱤ ᱡᱚᱛᱟ ᱞᱟᱝ ᱛᱟᱦᱮᱱᱟ, ᱟᱞᱟᱝ ᱜᱮᱞᱟᱝ ᱫᱩᱞᱟᱹᱲ ᱟᱨ ᱫᱩᱯᱩᱞᱟᱹᱲᱟ, ᱡᱟᱭᱡᱩᱜᱽ ᱦᱟᱹᱵᱤᱡ ᱞᱟᱝ ᱛᱟᱦᱮᱱᱟ᱾" ᱟᱫᱚ ᱱᱚᱜᱼᱚ ᱱᱚᱣᱟ ᱩᱱᱤ ᱠᱩᱲᱤ ᱫᱚᱭ ᱢᱮᱱ ᱠᱮᱫᱟ, ᱟᱨ ᱚᱱᱮ ᱚᱱᱠᱟ ᱩᱱᱤ ᱵᱚᱸᱜᱟ ᱠᱚᱲᱟ ᱫᱚᱭ ᱯᱟᱹᱛᱭᱟᱹᱣ ᱮᱱᱟ᱾ ᱟᱨ ᱱᱚᱣᱟᱭ ᱢᱮᱱ ᱠᱮᱫ ᱠᱷᱟᱱ, ᱚᱱᱮ ᱵᱟᱯᱞᱟ ᱨᱮᱱᱟᱜ ᱠᱤᱱ ᱜᱟᱞᱢᱟᱨᱟᱣ ᱠᱮᱫᱟ, ᱟᱨ ᱚᱱᱮ ᱠᱤᱱ ᱢᱮᱱ ᱠᱮᱫᱟ, "ᱴᱷᱤᱠ ᱜᱮᱭᱟ, ᱦᱮᱸ ᱢᱟ ᱛᱟᱹᱨᱤᱠᱷ ᱞᱟᱝ ᱤᱭᱟᱹ ᱠᱟᱜ ᱨᱮᱜᱮ᱾" ᱟᱫᱚ ᱩᱱᱤ ᱠᱩᱲᱤᱭ ᱢᱮᱱᱫᱟ, "ᱮᱱᱛᱮ ᱚᱲᱟᱜ ᱤᱧ ᱪᱟᱞᱟᱣ ᱞᱮᱱ ᱜᱮ ᱟᱨᱤᱧ ᱞᱟᱹᱭ ᱟᱠᱚᱣᱟ, ᱵᱚᱞᱮ ᱤᱧ ᱫᱚ ᱱᱚᱝᱠᱟ ᱵᱟᱯᱞᱟᱜ ᱤᱧ ᱢᱮᱱᱫᱟ᱾" ᱟᱨ ᱱᱚᱣᱟ ᱠᱟᱛᱷᱟ ᱩᱱᱤ ᱵᱚᱸᱜᱟ ᱠᱚᱲᱟ ᱦᱚᱸᱭ ᱯᱟᱹᱛᱭᱟᱹᱣ ᱮᱱᱟ, ᱟᱨ ᱚᱱᱮ ᱚᱸᱰᱮ ᱟᱲᱟᱜ ᱠᱮᱫᱮᱭᱟ, ᱟᱨ ᱩᱱᱤ ᱠᱩᱲᱤ ᱫᱚ ᱚᱸᱰᱮ ᱪᱟᱞᱟᱣ ᱮᱱᱟ᱾ ᱩᱱᱤ ᱚᱲᱟᱜ ᱮ ᱪᱟᱞᱟᱣ ᱮᱱ ᱠᱷᱟᱱ, ᱦᱟᱸᱰᱮ ᱫᱚ ᱟᱡ ᱨᱮᱱ ᱜᱚᱜᱚ ᱵᱟᱵᱟ ᱟᱡ ᱨᱮᱱ ᱜᱚᱜᱚ ᱛᱟᱠᱚ ᱥᱮ ᱚᱱᱟ ᱚᱲᱟᱜ ᱟᱰᱮ ᱯᱟᱥᱮ ᱠᱚᱨᱮᱱ, ᱟᱠᱚ ᱟᱛᱳ ᱴᱚᱞᱟ ᱨᱮᱱ ᱟᱨ ᱟᱰᱮ ᱯᱟᱥᱮ ᱠᱚᱨᱮᱱ ᱱᱚᱣᱟ ᱠᱟᱛᱷᱟ ᱫᱚ ᱪᱟᱢᱟᱨ ᱛᱮ ᱯᱟᱥᱱᱟᱣ ᱮᱱᱟ᱾ ᱟᱨ ᱜᱚᱴᱟ ᱠᱚ ᱵᱟᱲᱟᱭ ᱠᱮᱫᱟ ᱵᱚᱞᱮ ᱱᱚᱣᱟ ᱰᱟᱹᱰᱤ ᱨᱮ ᱱᱚᱝᱠᱟ ᱱᱚᱝᱠᱟ ᱜᱷᱚᱴᱚᱱᱟ ᱦᱩᱭᱱᱟ, ᱱᱩᱭ ᱯᱷᱟᱞᱱᱟ ᱠᱩᱲᱤ ᱫᱚ ᱵᱚᱸᱜᱟ ᱠᱚᱲᱟ ᱴᱷᱮᱱ ᱥᱟᱵ ᱦᱚᱪᱚ ᱞᱮᱱᱟ ᱟᱨ ᱱᱚᱣᱟ ᱱᱚᱣᱟ ᱠᱚ ᱠᱟᱛᱷᱟᱭ ᱨᱚᱲ ᱦᱚᱪᱚᱭᱮᱱᱟ ᱥᱮ ᱱᱚᱣᱟ ᱱᱚᱣᱟ ᱠᱚ ᱠᱟᱛᱷᱟᱭ ᱢᱮᱱ ᱦᱚᱪᱚᱭᱮᱱᱟ᱾ ᱱᱚᱣᱟ ᱟᱸᱡᱚᱢ ᱛᱮ ᱥᱟᱱᱟᱢ ᱠᱚ ᱟᱭᱳ ᱦᱚᱲ ᱫᱚᱠᱚ ᱨᱟᱸᱜᱟᱣ ᱪᱟᱵᱟᱭᱮᱱᱟ᱾ ᱟᱫᱚ ᱩᱱᱤᱭ ᱢᱮᱛᱟᱜ ᱠᱚᱣᱟ, ᱱᱩᱭ ᱵᱚᱸᱜᱟ ᱠᱚᱲᱟ ᱫᱚ ᱵᱟᱯᱞᱟᱜ ᱨᱮᱱᱟᱜ ᱤᱧ ᱢᱮᱱ ᱠᱟᱣᱫᱮᱭᱟ ᱟᱨ ᱵᱚᱞᱮ ᱤᱧ ᱱᱩᱭ ᱩᱱᱤ ᱥᱚᱸᱜᱮ ᱤᱧ ᱵᱟᱯᱞᱟᱜᱼᱟ᱾ ᱛᱚᱵᱮ ᱱᱩᱠᱩ ᱪᱮᱫ ᱠᱚ ᱜᱚᱴᱟ ᱠᱮᱫᱟ? ᱱᱩᱠᱩ ᱫᱚᱠᱚ ᱢᱮᱱ ᱠᱮᱫᱟ, ᱮᱱᱛᱮ ᱩᱱᱤ ᱫᱚ ᱵᱚᱸᱜᱟ ᱠᱚᱲᱟ ᱠᱟᱱᱟᱭ, ᱦᱚᱲ ᱢᱟᱭ ᱵᱟᱝ ᱠᱟᱱ᱾ ᱟᱫᱚ ᱱᱩᱭ ᱫᱚᱵᱚᱱ ᱪᱤᱠᱟᱹᱭᱟ? ᱱᱩᱭ ᱫᱚᱵᱚᱱ ᱜᱚᱡᱮᱭᱟ᱾ ᱟᱫᱚ ᱚᱱᱮ ᱜᱚᱡᱮ ᱨᱮᱱᱟᱜ ᱠᱚ ᱯᱚᱱᱛᱷᱟ ᱠᱮᱫᱟ᱾ ᱮᱱᱛᱮ ᱵᱟᱵᱟ ᱦᱚᱲ ᱢᱟ ᱫᱤᱱᱟᱹᱢ ᱦᱤᱞᱳᱜ ᱠᱚ ᱪᱟᱞᱟᱜ ᱠᱟᱱ ᱥᱮᱸᱫᱽᱨᱟ ᱛᱮ᱾ ᱚᱱᱮ ᱟᱭᱳ ᱦᱚᱲ ᱜᱮ ᱠᱟᱹᱯᱤ, ᱛᱟᱨᱣᱟᱲᱤ, ᱟᱜᱼᱥᱟᱨ, ᱯᱷᱟᱞᱟ, ᱱᱚᱜᱼᱚ ᱱᱚᱣᱟ ᱠᱚ ᱥᱟᱢᱟᱱ ᱠᱚ ᱧᱟᱢ ᱡᱩᱴᱟᱹᱣ ᱠᱚ ᱮᱦᱚᱵ ᱠᱮᱫᱟ᱾ ᱧᱟᱢ ᱡᱩᱴᱟᱹᱣ ᱠᱮᱫᱟ ᱠᱚ ᱥᱟᱱᱟᱢ᱾ ᱟᱨ ᱚᱱᱟ ᱧᱟᱢ ᱡᱩᱴᱟᱹᱣ ᱠᱟᱛᱮ ᱚᱱᱮ ᱩᱱᱤ ᱠᱩᱲᱤ ᱠᱚ ᱢᱮᱛᱟ ᱫᱮᱭᱟ, ᱫᱩ ᱩᱱᱤ ᱵᱚᱸᱜᱟ ᱠᱚᱲᱟ ᱫᱚ ᱞᱟᱹᱭᱟᱭ ᱢᱮ ᱵᱚᱞᱮ ᱱᱤᱱ ᱦᱤᱞᱳᱜ ᱵᱟᱹᱨᱭᱟᱹᱛᱚᱜ ᱞᱮᱠᱟᱞᱮ ᱮᱱᱮᱡ ᱮᱱᱮᱡ ᱛᱮᱞᱮ ᱦᱤᱡᱩᱜᱚᱜᱼᱟ ᱟᱨ ᱟᱢ ᱞᱮ ᱵᱟᱯᱞᱟ ᱟᱹᱜᱩ ᱦᱚᱴᱚ ᱠᱟᱢᱟ, ᱱᱚᱣᱟ ᱠᱟᱛᱷᱟ ᱞᱟᱹᱭ ᱦᱚᱴᱚᱣᱟᱭ ᱢᱮ᱾ ᱟᱫᱚ ᱚᱱᱮ ᱪᱟᱞᱟᱣ ᱮᱱᱟ ᱟᱨᱮ ᱢᱮᱱᱫᱟ, ᱟᱞᱮ ᱫᱚ ᱱᱤᱱ ᱦᱤᱞᱳᱜ ᱞᱮ ᱦᱤᱡᱩᱜ ᱠᱟᱱᱟ, ᱟᱹᱰᱤ ᱢᱚᱡᱽ ᱨᱟᱱᱮ ᱵᱷᱟᱱᱮ ᱰᱷᱚᱞ ᱨᱟᱦᱟ ᱮᱱᱮᱡ ᱥᱮᱨᱮᱧ ᱟᱛᱮ ᱟᱢ ᱴᱷᱮᱱ ᱞᱮ ᱥᱮᱴᱮᱨᱚᱜᱼᱟ ᱟᱨ ᱤᱧ ᱫᱚ ᱚᱱᱠᱟ ᱞᱮᱠᱟᱛᱮ ᱟᱢ ᱴᱷᱮᱱ ᱠᱚ ᱵᱟᱯᱞᱟ ᱟᱹᱜᱩᱧᱟ ᱟᱨ ᱟᱢ ᱴᱷᱮᱱ ᱠᱚ ᱡᱤᱢᱟᱹᱧᱟ᱾ ᱮᱱᱛᱮ ᱛᱚᱵᱮ ᱛᱚ ᱠᱚ ᱵᱟᱰᱟᱭᱟ ᱫᱤᱥᱚᱢ ᱨᱮᱱ ᱦᱚᱲ, ᱟᱛᱳ ᱴᱚᱞᱟ ᱨᱮᱱ ᱦᱚᱲ ᱟᱨ ᱥᱟᱱᱟᱢ ᱦᱚᱲ ᱠᱚ ᱵᱟᱲᱟᱭ ᱡᱮᱢᱚᱱ ᱟᱢ ᱟᱨ ᱤᱧ ᱫᱚᱞᱟᱝ ᱡᱩᱨᱤ ᱡᱚᱛᱟ ᱦᱚᱲ ᱠᱟᱱᱟ, ᱟᱞᱟᱝ ᱫᱚ ᱢᱤᱫ ᱛᱮᱞᱟᱝ ᱛᱟᱦᱮᱱᱟ᱾ ᱱᱚᱜᱼᱚ ᱱᱚᱣᱟ ᱠᱟᱛᱷᱟ ᱠᱚ ᱠᱟᱛᱷᱟ ᱠᱮᱫᱟ᱾ ᱥᱮ ᱩᱱᱤ ᱠᱩᱲᱤ ᱫᱚ ᱚᱱᱮ ᱚᱲᱟᱜ ᱨᱮᱠᱚ ᱵᱟᱹᱜᱤ ᱟᱫᱮᱭᱟ᱾ ᱟᱨ ᱩᱱᱠᱩ ᱫᱚ ᱚᱱᱮ ᱰᱷᱚᱞ ᱨᱟᱦᱟ ᱠᱚ ᱨᱩ ᱠᱮᱫ ᱛᱮ ᱥᱟᱱᱟᱢ ᱟᱭᱳ ᱦᱚᱲ ᱫᱚᱠᱚ ᱡᱟᱨᱣᱟᱭᱮᱱᱟ᱾ ᱟᱠᱚ ᱥᱚᱸᱜᱮ ᱛᱮ ᱠᱟᱹᱯᱤ, ᱛᱟᱨᱣᱟᱲᱤ, ᱟᱜᱼᱥᱟᱨ, ᱯᱷᱟᱞᱟ, ᱱᱚᱣᱟ ᱠᱚ ᱟᱹᱜᱩ ᱛᱚᱨᱟ ᱠᱮᱫᱟ᱾ ᱟᱨ ᱩᱱᱠᱩ ᱫᱚ ᱚᱱᱮ ᱵᱚᱞᱮ ᱟᱹᱰᱤ ᱵᱟᱝᱢᱟ ᱟᱹᱰᱤ ᱨᱟᱹᱥᱠᱟᱹ ᱠᱟᱛᱮ ᱞᱮ ᱦᱤᱡᱩᱜ ᱠᱟᱱᱟ᱾ ᱟᱨ ᱚᱱᱮ ᱞᱟᱦᱟ ᱞᱟᱦᱟᱛᱮ ᱚᱱᱮ ᱴᱩᱴᱩᱨᱤ ᱠᱟᱛᱮ ᱩᱱᱠᱩ ᱛᱤᱛᱨᱤ ᱠᱩᱲᱤ ᱞᱮᱠᱟ ᱯᱮᱭᱟ ᱫᱚᱠᱚ ᱞᱟᱦᱟ ᱞᱟᱦᱟ ᱛᱮᱠᱚ ᱦᱤᱡᱩᱜ ᱠᱟᱱᱟ᱾ ᱟᱨ ᱩᱱᱤ ᱵᱚᱸᱜᱟ ᱠᱚᱲᱟ ᱫᱚ ᱦᱟᱹᱱᱤ ᱫᱚ ᱠᱩᱧ ᱨᱮᱜᱮ ᱢᱮᱱᱟᱭᱟ, ᱥᱮ ᱚᱱᱟ ᱰᱟᱹᱰᱤ ᱨᱮᱜᱮ ᱢᱮᱱᱟᱭᱟ᱾ ᱟᱨ ᱚᱸᱰᱮ ᱠᱷᱚᱱ ᱩᱱᱤ ᱫᱚ ᱠᱚᱭᱚᱜ ᱮᱫ ᱠᱚᱣᱟ, ᱥᱟᱹᱨᱤ ᱜᱮ ᱦᱤᱡᱩᱜ ᱠᱟᱱᱟ ᱠᱚ ᱥᱮ ᱵᱟᱝ᱾ ᱮᱱᱛᱮ ᱨᱩ ᱢᱟ ᱟᱸᱡᱚᱢᱮᱫ ᱠᱟᱱᱟ, ᱟᱹᱰᱤ ᱨᱟᱹᱥᱠᱟᱹ ᱜᱮ ᱟᱸᱡᱚᱢᱚᱜ ᱠᱟᱱᱟ᱾ ᱟᱫᱚ ᱩᱱᱤ ᱵᱚᱸᱜᱟ ᱠᱚᱲᱟ ᱫᱚ ᱟᱹᱰᱤ ᱠᱟᱡᱟᱠ ᱮ ᱠᱩᱥᱤ ᱞᱟᱸᱜᱟᱣ ᱠᱟᱱ ᱛᱟᱦᱮᱱᱟ, ᱟᱹᱰᱤ ᱠᱟᱡᱟᱠ ᱨᱟᱹᱥᱠᱟᱹᱜ ᱠᱟᱱ ᱛᱟᱦᱮᱱᱟ᱾ ᱮᱱᱛᱮ ᱩᱱ ᱦᱤᱞᱳᱜ ᱫᱚᱠᱚ ᱵᱟᱯᱞᱟ ᱟᱹᱜᱩᱣᱟᱭ ᱠᱟᱱᱟ, ᱚᱠᱚᱭᱴᱟᱜ ᱠᱩᱲᱤ ᱩᱱᱤ ᱠᱩᱥᱤᱭᱟᱭ ᱠᱟᱱ, ᱩᱱᱤ ᱠᱚ ᱵᱟᱯᱞᱟ ᱟᱹᱜᱩᱣᱟᱭ ᱠᱟᱱᱟ᱾ ᱟᱫᱚ ᱚᱱᱮ ᱮᱱᱮᱡ ᱮᱱᱮᱡ ᱛᱮᱠᱚ ᱪᱟᱞᱟᱜ ᱠᱟᱱᱟ᱾ ᱡᱮᱭᱥᱮ ᱠᱚ ᱥᱮᱴᱮᱨ ᱮᱱᱟ, ᱡᱮᱭᱥᱮ ᱠᱚ ᱥᱮᱴᱮᱨᱚᱜ ᱠᱟᱱᱟ, ᱩᱱᱤ ᱵᱚᱸᱜᱟ ᱠᱚᱲᱟ ᱫᱚ ᱚᱱᱟ ᱜᱟᱹᱰᱤ ᱠᱷᱚᱱ ᱩᱭᱩᱝ ᱫᱟ ᱟᱨ ᱧᱮᱞ ᱠᱚᱣᱟ ᱟᱹᱰᱤ ᱨᱟᱹᱥᱠᱟᱹ ᱜᱮ ᱥᱟᱹᱨᱤ ᱠᱚ ᱮᱱᱮᱡ ᱦᱤᱡᱩᱜ ᱠᱟᱱᱟ᱾ ᱞᱟᱦᱟ ᱞᱟᱦᱟᱛᱮ ᱯᱟᱥᱮᱡ ᱟᱡ ᱵᱟᱹᱦᱩ ᱫᱚ ᱩᱱᱤ ᱴᱩᱴᱩᱨᱤ ᱠᱟᱛᱮ, ᱠᱟᱸᱰᱟ ᱫᱤᱯᱤᱞ ᱠᱟᱛᱮ ᱮ ᱦᱤᱡᱩᱜ ᱠᱟᱱᱟ᱾ ᱱᱚᱜᱼᱚ ᱱᱚᱣᱟ ᱧᱮᱞ ᱠᱟᱛᱮ ᱩᱱᱤ ᱵᱚᱸᱜᱟ ᱠᱚᱲᱟ ᱫᱚ ᱚᱱᱮ ᱟᱨᱦᱚᱸ ᱚᱱᱟ ᱨᱮ ᱩᱱᱩᱢᱚᱜ ᱠᱟᱱᱟ, ᱚᱱᱟ ᱰᱟᱹᱰᱤ ᱨᱮᱜᱮ ᱩᱱᱩᱢᱚᱜ ᱠᱟᱱᱟ᱾ ᱟᱨ ᱚᱱᱠᱟᱛᱮ ᱚᱱᱮ ᱠᱚ ᱥᱮᱴᱮᱨ ᱮᱱᱟ᱾ ᱟᱫᱚ ᱚᱱᱟ ᱠᱩᱧ ᱵᱮᱲᱦᱟᱭ ᱥᱮ ᱚᱱᱟ ᱰᱟᱹᱰᱤ ᱵᱮᱲᱦᱟᱭ ᱛᱮ ᱚᱱᱮ ᱚᱸᱰᱮ ᱠᱚ ᱮᱱᱮᱡ ᱟᱹᱪᱩᱨᱚᱜ ᱠᱟᱱᱟ᱾ ᱟᱨ ᱛᱟᱭᱚᱢ ᱛᱮ ᱩᱱᱤ ᱢᱟ ᱵᱚᱸᱜᱟ ᱠᱚᱲᱟ ᱢᱟ ᱛᱟᱭᱟᱱ ᱢᱟᱸᱜᱟᱲ ᱨᱩᱯ ᱨᱮᱜᱮ ᱚᱱᱟ ᱰᱟᱹᱰᱤ ᱨᱮᱢᱟ ᱢᱮᱱᱟᱭ᱾ ᱩᱱᱠᱩ ᱫᱚ ᱪᱮᱫ ᱠᱚ ᱪᱤᱠᱟᱹ, ᱨᱟᱸᱜᱟᱣ ᱛᱮᱢᱟ ᱠᱚ ᱞᱟᱸᱜᱟ ᱪᱟᱵᱟᱣ ᱠᱟᱱᱟ᱾ ᱨᱟᱸᱜᱟᱣ ᱛᱮᱢᱟ ᱩᱱᱟᱹᱜ ᱨᱟᱸᱜᱟᱣ ᱠᱚ ᱟᱹᱭᱠᱟᱹᱣ ᱮᱫᱟ, ᱮᱱᱛᱮᱫ ᱟᱠᱚ ᱪᱤᱠᱟᱹ ᱛᱮᱠᱚ ᱧᱟᱢᱮᱭᱟ? ᱟᱨ ᱧᱟᱢ ᱞᱮᱠᱷᱟᱡ ᱠᱚ ᱛᱩᱧᱮᱭᱟ ᱥᱮ ᱠᱚ ᱥᱚᱵᱚᱜᱮᱭᱟ ᱥᱮ ᱢᱟᱜ ᱜᱚᱡᱮᱭᱟ᱾ ᱟᱫᱚ ᱱᱚᱜᱼᱚ ᱱᱚᱣᱟ ᱤᱭᱟᱹᱛᱮ ᱚᱱᱮ ᱩᱱᱠᱩ ᱫᱚ ᱟᱹᱣᱲᱤ ᱜᱮ ᱟᱸᱫᱷᱟᱯᱩᱨᱤ ᱯᱟᱹᱛᱷᱟᱹᱣᱲᱤ, ᱭᱟᱱᱮ ᱠᱤ ᱟᱹᱣᱲᱤ ᱜᱮ ᱩᱱᱠᱩ ᱫᱚ ᱚᱱᱮ ᱟᱜᱼᱥᱟᱨ ᱠᱚ ᱛᱩᱧ ᱮᱫᱟ, ᱠᱟᱹᱯᱤ ᱛᱮᱠᱚ ᱢᱟᱜ ᱮᱫᱟ, ᱥᱮ ᱚᱱᱟ ᱛᱟᱨᱣᱟᱲᱤ ᱛᱮᱠᱚ ᱥᱚᱵᱚᱜ ᱮᱫᱟ, ᱯᱷᱟᱨᱟ ᱛᱮᱠᱚ ᱥᱚᱵᱚᱜ ᱮᱫ ᱠᱟᱱᱟ, ᱥᱮ ᱟᱜᱼᱥᱟᱨ ᱛᱮ᱾ ᱟᱫᱚ ᱚᱱᱮ ᱚᱱᱠᱟᱛᱮ ᱩᱱᱤ ᱫᱚ ᱚᱱᱮ ᱠᱚ ᱛᱩᱧ ᱜᱚᱡ ᱠᱮᱫᱮᱭᱟ᱾ ᱩᱱᱤ ᱛᱟᱭᱟᱱ ᱢᱟᱸᱜᱟᱲ ᱠᱚ ᱜᱚᱡ ᱠᱮᱫᱮᱭᱟ, ᱥᱮ ᱩᱱᱤ ᱵᱚᱸᱜᱟ ᱠᱚᱲᱟ ᱠᱚ ᱜᱚᱡ ᱠᱮᱫᱮᱭᱟ᱾ ᱜᱚᱡ ᱠᱮᱫᱮ ᱠᱷᱟᱡ ᱚᱱᱮ ᱠᱚ ᱛᱚᱞ ᱟᱹᱪᱩᱨ ᱠᱮᱫᱮ ᱠᱟᱱᱟ᱾ ᱟᱨ ᱩᱱ ᱡᱚᱠᱷᱟᱡ ᱠᱚ ᱚᱱᱮ ᱠᱚ ᱵᱟᱠᱷᱮᱲ ᱫᱟ, ᱵᱚᱞᱮ, "ᱛᱤᱦᱤᱧ ᱠᱷᱚᱱ ᱫᱚ ᱱᱩᱭ ᱠᱩᱲᱤ ᱟᱞᱚᱢ ᱰᱤᱥᱴᱟᱵ ᱮᱭᱟ᱾ ᱦᱚᱨ ᱨᱮ, ᱵᱤᱨ ᱨᱮ, ᱚᱲᱟᱜ ᱨᱮ, ᱨᱟᱪᱟ ᱨᱮ, ᱠᱩᱞᱦᱤ ᱨᱮ, ᱜᱷᱩᱨᱱᱤ ᱨᱮ, ᱠᱩᱰᱟᱹᱢ ᱥᱮᱫ ᱨᱮ, ᱡᱟᱦᱟᱸ ᱥᱮᱫ ᱨᱮᱜᱮ ᱱᱩᱭ ᱠᱩᱲᱤ ᱟᱞᱚᱢ ᱛᱟᱬᱟᱜ ᱟᱭᱟ ᱥᱮ ᱟᱞᱚᱢ ᱵᱚᱛᱚᱨ ᱦᱚᱪᱚᱭᱟ, ᱟᱞᱚᱢ ᱵᱤᱨᱠᱤ ᱦᱚᱪᱚᱭᱟ", ᱱᱚᱜᱼᱚ ᱱᱚᱝᱠᱟᱱᱟᱜ ᱠᱚ ᱩᱱᱠᱩ ᱚᱸᱰᱮ ᱠᱚ ᱵᱟᱠᱷᱮᱲᱮᱫ ᱠᱟᱱᱟ᱾ ᱟᱫᱚ ᱱᱚᱜᱼᱚ ᱱᱚᱝᱠᱟ ᱵᱟᱠᱷᱮᱲ ᱵᱟᱠᱷᱮᱲ ᱠᱟᱛᱮ ᱚᱱᱟ ᱠᱚ ᱯᱩᱨᱟᱹᱣᱮᱫ ᱠᱟᱱ ᱠᱷᱟᱱ ᱫᱚ ᱩᱱᱠᱩ ᱫᱚᱠᱚ ᱚᱸᱰᱮ ᱠᱚ ᱢᱩᱪᱟᱹᱫ ᱮᱫ ᱠᱟᱱᱟ᱾ ᱟᱨ ᱚᱱᱮ ᱩᱱᱤ ᱵᱚᱸᱜᱟ ᱠᱚᱲᱟ ᱠᱚ ᱜᱚᱡ ᱠᱮᱫᱮ ᱠᱷᱟᱱ ᱚᱸᱰᱮ ᱠᱷᱚᱡ ᱫᱚ ᱟᱹᱰᱤ ᱦᱩᱞᱟᱹᱥ ᱨᱟᱹᱥᱠᱟᱹ ᱠᱟᱛᱮ ᱚᱱᱮ ᱠᱚ ᱮᱱᱮᱡ ᱨᱩᱣᱟᱹᱲᱚᱜ ᱠᱟᱱᱟ᱾ ᱟᱨ ᱰᱷᱚᱞ ᱨᱟᱦᱟ ᱠᱚ ᱨᱩᱭᱫᱟ, ᱚᱱᱟ ᱠᱩᱧ ᱴᱷᱮᱱ ᱦᱚᱸ ᱵᱟᱨ ᱯᱮ ᱫᱚᱢ ᱠᱚ ᱮᱱᱮᱡ ᱟᱹᱪᱩᱨᱚᱜ ᱠᱟᱱᱟ᱾ ᱟᱨ ᱤᱱᱟᱹ ᱠᱟᱛᱮ ᱨᱟᱹᱥᱠᱟᱹ ᱠᱟᱛᱮ ᱩᱱᱠᱩ ᱫᱚ ᱚᱱᱮ ᱚᱲᱟᱜ ᱛᱮᱠᱚ ᱮᱱᱮᱡ ᱪᱟᱞᱟᱜ ᱠᱟᱱᱟ᱾ ᱟᱨ ᱚᱱᱮ ᱚᱱᱠᱟ ᱛᱮ ᱟᱵᱚᱣᱟᱜ ᱫᱟᱜ ᱵᱟᱯᱞᱟ ᱫᱚ ᱮᱦᱚᱵ ᱮᱱᱟ ᱥᱮ ᱮᱛᱚᱦᱚᱵ ᱮᱱᱟ᱾ ᱟᱨ ᱱᱤᱛ ᱦᱚᱸ ᱚᱱᱟ ᱜᱮᱵᱚᱱ ᱯᱟᱞᱚᱱ ᱟᱹᱜᱩᱭᱮᱫᱟ ᱥᱮ ᱚᱱᱟ ᱜᱮᱵᱚᱱ ᱪᱤᱠᱟ ᱟᱹᱜᱩᱭᱮᱫᱟ᱾ ᱟᱫᱚ ᱢᱟ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫ, ᱪᱮᱫ ᱞᱮᱠᱟ ᱯᱮ ᱵᱩᱡᱷᱟᱹᱣ ᱠᱮᱫ? ᱟᱫᱚ ᱱᱚᱜᱼᱚ ᱱᱚᱣᱟ ᱜᱮ ᱛᱟᱦᱮᱸ ᱠᱟᱱ ᱛᱟᱵᱚᱱᱟ ᱟᱵᱚᱣᱟᱜ ᱠᱟᱹᱦᱱᱤ ᱫᱚ᱾ ᱱᱚᱣᱟ ᱵᱷᱤᱰᱤᱭᱳ ᱫᱚ ᱥᱮᱭᱟᱨ ᱛᱟᱵᱚᱱ ᱯᱮ, ᱠᱚᱢᱮᱱᱴ, ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱮᱱᱛᱮ ᱡᱟᱣᱜᱮ ᱱᱚᱝᱠᱟ ᱵᱷᱤᱰᱤᱭᱳᱧ ᱵᱮᱱᱟᱣ, ᱡᱮᱢᱚᱱ ᱟᱯᱮ ᱴᱷᱮᱱ ᱦᱮᱡ ᱯᱮ ᱱᱳᱴᱤᱯᱷᱤᱠᱮᱥᱚᱱ, ᱟᱨ ᱟᱯᱮ ᱡᱮᱢᱚᱱ ᱡᱟᱣ ᱩᱰᱤᱡ ᱯᱮ ᱪᱮᱫ ᱡᱚᱝ ᱱᱚᱣᱟ ᱠᱷᱚᱱ᱾ ᱢᱟ ᱛᱚᱵᱮ ᱵᱤᱫᱟᱹᱭ ᱡᱚᱦᱟᱨ᱾